ᱛᱤᱱᱟᱹᱜ ᱢᱟᱨᱰᱤ ᱥᱚᱨᱮᱱ ᱚᱯᱷᱤᱥᱤᱭᱟᱞ ᱨᱮᱱ ᱡᱟᱦᱟᱸ ᱛᱤᱱᱟᱹᱜ ᱚᱰᱤᱭᱮᱱᱥ ᱠᱚ ᱢᱮᱱᱟᱜ ᱯᱮ ᱛᱟᱵᱚᱱᱟ, ᱟᱯᱮ ᱱᱩᱭ ᱡᱷᱩᱠᱮᱜᱟ ᱱᱟᱦᱤ ᱥᱟᱞᱟ ᱯᱩᱥᱯᱟ ᱨᱟᱡᱽ ᱦᱟᱹᱱᱤᱭᱟ ᱴᱷᱟᱹᱱᱤ᱾ ᱛᱚ ᱱᱚᱣᱟ ᱪᱮᱱᱮᱞ ᱡᱟᱦᱟᱸ ᱦᱮᱱᱟᱜᱼᱟ, ᱚᱱᱟ ᱵᱮᱞ ᱟᱭᱠᱚᱱ ᱫᱟᱵᱟᱣ ᱟᱛᱮ ᱟᱵᱚ ᱱᱚᱣᱟ ᱪᱮᱱᱮᱞ ᱡᱟᱦᱟᱸ ᱦᱮᱱᱟᱜᱼᱟ, ᱢᱟᱨᱰᱤ ᱥᱚᱨᱮᱱ ᱚᱯᱷᱤᱥᱤᱭᱟᱞ, ᱚᱱᱟ ᱥᱟᱵᱥᱠᱨᱟᱭᱤᱵ ᱟᱛᱮ ᱵᱚᱴᱚᱱ ᱨᱮᱭᱟᱜ ᱜᱷᱚᱱᱴᱤ ᱫᱟᱵᱟᱣ ᱟᱛᱮ ᱱᱚᱣᱟ ᱟᱵᱚ ᱡᱚᱛᱚ ᱠᱚ ᱥᱟᱵᱥᱠᱨᱟᱭᱤᱵ ᱠᱟᱜ ᱛᱟᱵᱚᱱ ᱯᱮ᱾ ᱦᱳᱭ, ᱟᱹᱞᱤᱧ ᱫᱚ ᱦᱩᱭᱩᱜ ᱠᱟᱱᱟᱞᱤᱧ ᱯᱩᱥᱯᱟ ᱨᱟᱡᱽ᱾ ᱦᱳᱭ, ᱡᱷᱩᱠᱮᱜᱟ ᱱᱟᱦᱤ ᱥᱟᱞᱟ ᱟᱨ ᱦᱟᱹᱱᱤᱭᱟ ᱯᱤᱠᱮ ᱡᱷᱩᱠᱮᱜᱟ᱾ ᱚᱱᱟ ᱫᱚ᱾ ᱟᱹᱰᱤ ᱢᱚᱡᱽ ᱵᱤᱱ ᱞᱟᱹᱭ ᱠᱮᱜᱼᱟ ᱜᱚ᱾ ᱦᱮᱸ? ᱟᱹᱰᱤ ᱢᱚᱡᱽ ᱵᱤᱱ ᱞᱟᱹᱭ ᱠᱮᱜᱼᱟ᱾ ᱴᱷᱤᱠ ᱜᱮᱭᱟ, ᱥᱟᱱᱟᱢ ᱠᱚ ᱡᱟᱦᱟᱸ ᱛᱤᱱᱟᱹᱜ ᱚᱰᱤᱭᱮᱱᱥ ᱠᱚᱯᱮ ᱧᱮᱞᱮᱜᱼᱟ ᱱᱚᱣᱟ ᱪᱮᱱᱮᱞ ᱨᱮ, ᱟᱯᱮ ᱥᱟᱱᱟᱢ ᱠᱚ ᱱᱩᱭ ᱢᱟᱛᱟᱞ ᱯᱩᱥᱯᱟ ᱨᱟᱡᱽ ᱥᱮᱫ ᱠᱷᱚᱱ ᱟᱹᱰᱤ ᱟᱹᱰᱤ ᱥᱟᱨᱦᱟᱣ᱾ ᱦᱳᱭ, ᱴᱷᱤᱠ ᱥᱮ? ᱴᱷᱤᱠ ᱜᱮᱭᱟ ᱜᱚ, ᱴᱷᱤᱠ ᱜᱮᱭᱟ, ᱦᱮᱸ᱾ ᱴᱷᱤᱠ, ᱴᱷᱤᱠ᱾ पुष्पा समाज का फुटबॉल समझा का, फुटबॉल नहीं, हम फायर है मैं। झुकेगा नहीं साला। पुष्पा झुकेगा नहीं। बस, बस, बस। दम तो किया, हड़िया पिएगा। उठा, उठा।